ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ ᱢᱟᱨᱥᱟᱞ ᱛᱟᱵᱚᱱ ᱯᱟᱛᱷᱟᱢ ᱞᱟᱹᱭ ᱛᱮᱵᱚᱱ ᱜᱟᱞᱚᱪᱟ᱾ ᱛᱟᱦᱚᱞᱮ ᱪᱚᱞᱚ ᱞᱟᱦᱟ ᱥᱮᱱ ᱵᱚᱱ ᱢᱟᱲᱟᱝᱚᱜᱼᱟ᱾ ᱥᱟᱹᱫᱷᱤᱱ ᱧᱟᱢ ᱴᱷᱤᱠ ᱢᱤᱫ ᱥᱮᱨᱢᱟ ᱞᱟᱦᱟ, ᱢᱮᱱᱮᱛ 1946 ᱥᱟᱞ ᱨᱮ ᱨᱳᱢᱟᱱ ᱠᱮᱛᱷᱚᱞᱤᱠ ᱢᱤᱥᱚᱱᱟᱨᱤᱭᱟᱜ ᱩᱭᱦᱟᱹᱨ ᱛᱮ ᱫᱩᱫᱷᱟᱱᱤ, ᱫᱩᱢᱠᱟ, ᱥᱟᱱᱛᱟᱞ ᱯᱟᱨᱜᱟᱱᱟ, ᱩᱱᱟᱜ ᱵᱤᱦᱟᱨ, ᱱᱤᱛᱟᱜ ᱡᱷᱟᱲᱠᱷᱚᱸᱰ ᱯᱚᱱᱚᱛ ᱠᱷᱚᱱ 1946 ᱥᱟᱞ ᱨᱮ ᱢᱟᱨᱥᱟᱞ ᱛᱟᱵᱚᱱ ᱧᱩᱛᱩᱢ ᱢᱤᱫ ᱪᱟᱸᱫᱚᱠᱤᱭᱟᱹ ᱯᱟᱛᱷᱟᱢ ᱪᱷᱟᱯᱟ ᱥᱚᱫᱚᱨ ᱮᱦᱚᱵ ᱮᱱᱟ᱾ ᱱᱚᱣᱟ ᱯᱟᱛᱷᱟᱢ ᱫᱚ ᱨᱳᱢᱟᱱ ᱦᱚᱨᱚᱯ ᱥᱟᱱᱛᱟᱲᱤ ᱯᱟᱹᱨᱥᱤ ᱛᱮ ᱪᱷᱟᱯᱟ ᱥᱚᱫᱚᱨᱚᱜ ᱠᱟᱱ ᱛᱟᱦᱮᱸᱜᱼᱟ᱾ ᱱᱚᱣᱟ ᱯᱟᱛᱷᱟᱢ ᱨᱤᱱᱤᱡ ᱥᱟᱥᱟᱯᱲᱟᱣᱤᱡ ᱫᱚ ᱡᱮ ᱯᱳᱨᱴᱮᱞ ᱮ ᱛᱟᱦᱮᱸ ᱠᱟᱱᱟ᱾ ᱢᱟᱨᱥᱟᱞ ᱛᱟᱵᱚᱱ ᱨᱮᱫᱚ ᱵᱟᱭᱵᱮᱞ ᱨᱮᱱᱟᱜ ᱵᱤᱪᱷᱱᱟᱹᱣ ᱥᱟᱱᱛᱟᱲ ᱯᱟᱹᱨᱥᱤ ᱛᱮ ᱛᱟᱦᱮᱱ ᱛᱟᱦᱮᱸ, ᱥᱟᱱᱛᱟᱲ ᱠᱚ ᱜᱟᱹᱲᱤ ᱠᱚ ᱞᱟᱹᱜᱤᱫ᱾ ᱚᱱᱟᱛᱮ ᱱᱚᱣᱟ ᱯᱟᱛᱷᱟᱢ ᱨᱤᱱ ᱚᱱᱚᱞᱤᱭᱟᱹ ᱟᱨ ᱯᱟᱲᱦᱟᱣ ᱠᱚᱫᱚ ᱠᱮᱛᱷᱚᱞᱤᱠ ᱢᱤᱥᱚᱱ ᱨᱤᱱ ᱢᱤᱫ ᱦᱤᱸᱥ ᱨᱤᱱ ᱦᱚᱲ ᱠᱚ᱾ ᱢᱮᱱᱠᱷᱟᱱ ᱛᱟᱭᱚᱢ ᱛᱮ ᱥᱟᱱᱛᱟᱲᱤ ᱯᱟᱹᱨᱥᱤ ᱥᱟᱶᱦᱮᱫ ᱩᱛᱱᱟᱹᱣ ᱥᱟᱶᱛᱮ ᱢᱟᱨᱥᱟᱞ ᱛᱟᱵᱚᱱ ᱯᱟᱛᱷᱟᱢ ᱨᱮ ᱠᱟᱹᱦᱱᱤ ᱚᱱᱚᱬᱦᱮ ᱨᱮᱱᱟᱜ ᱴᱷᱟᱶ ᱮ ᱧᱟᱢ ᱟᱠᱟᱫᱟ᱾ ᱱᱤᱛᱚᱝ ᱫᱤᱱ ᱨᱮ ᱯᱟᱛᱷᱟᱢ ᱫᱚ ᱥᱤᱨᱡᱚᱱᱥᱤᱞ ᱥᱟᱶᱦᱮᱫ ᱯᱟᱛᱷᱟᱢ ᱞᱮᱠᱟ ᱛᱮᱜᱮ ᱵᱟᱰᱟᱭᱚᱜ ᱠᱟᱱᱟ᱾ ᱠᱷᱟᱹᱞᱤ ᱱᱤᱭᱟᱹ ᱥᱩᱢᱩᱝ ᱫᱚ ᱵᱟᱝ, ᱫᱷᱚᱨᱚᱢ ᱨᱮᱱᱟᱜ ᱟᱱᱟᱴ ᱯᱟᱨᱚᱢ ᱠᱟᱛᱮ ᱚᱱᱚᱞᱤᱭᱟᱹ ᱠᱚ, ᱯᱟᱴᱷᱚᱠ ᱠᱚ ᱱᱟᱯᱟᱭ ᱯᱟᱛᱷᱟᱢ ᱵᱮᱱᱟᱣ ᱠᱟᱛᱮ ᱛᱤᱸᱜᱩ ᱟᱠᱟᱱᱟ᱾ ᱢᱟᱨᱥᱟᱞ ᱛᱟᱵᱚᱱ ᱫᱚ ᱚᱱᱠᱟᱱ ᱚᱠᱛᱮ ᱨᱮ ᱪᱷᱟᱯᱟ ᱥᱚᱫᱚᱨᱚᱜ ᱮᱛᱚᱦᱚᱵ ᱮᱱᱟ, ᱡᱚᱠᱷᱚᱱ ᱤᱝᱨᱮᱡᱽ ᱥᱟᱦᱮᱵᱽ ᱠᱚ ᱱᱚᱣᱟ ᱫᱤᱥᱚᱢ ᱠᱷᱚᱱ ᱟᱠᱚᱣᱟᱜ ᱫᱤᱥᱚᱢ ᱛᱮᱠᱚ ᱨᱩᱣᱟᱹᱲ ᱪᱟᱞᱟᱜ ᱠᱟᱱ ᱛᱟᱦᱮᱱᱟ᱾ ᱡᱩᱫᱤ ᱱᱩᱠᱩ ᱤᱝᱨᱮᱡᱽ ᱥᱟᱦᱮᱵᱽ ᱱᱚᱣᱟ ᱯᱟᱛᱷᱟᱢ ᱠᱚ ᱟᱨ ᱥᱟᱱᱛᱟᱲ ᱠᱚ ᱛᱟᱞᱟᱨᱮ ᱚᱞ ᱯᱟᱲᱦᱟᱣ ᱵᱟᱝ ᱠᱚ ᱥᱮᱬᱟ ᱟᱠᱚ ᱠᱷᱟᱱ, ᱥᱟᱱᱛᱟᱲ ᱠᱚ ᱟᱨ ᱥᱟᱱᱛᱟᱲᱤ ᱯᱟᱹᱨᱥᱤ ᱫᱚ ᱟᱹᱰᱤ ᱛᱟᱭᱚᱢ ᱨᱮ ᱛᱟᱦᱮᱸ ᱠᱚᱜᱼᱟ᱾ ᱟᱵᱚ ᱵᱚᱱ ᱧᱮᱞ ᱧᱟᱢ ᱮᱫᱟ ᱢᱩᱱᱰᱟᱹ ᱡᱟᱹᱛ ᱠᱚᱣᱟᱜ ᱢᱩᱱᱰᱟᱹᱨᱤ ᱯᱟᱹᱨᱥᱤ ᱨᱮᱱᱟᱜ ᱚᱵᱚᱥᱛᱟ᱾ ᱢᱩᱱᱰᱟᱹ ᱡᱟᱹᱛ ᱦᱚᱲ ᱜᱮ ᱢᱩᱱᱰᱟᱹᱨᱤ ᱯᱟᱹᱨᱥᱤ ᱵᱟᱝ ᱠᱚ ᱨᱚᱲ ᱨᱚᱯᱚᱲ ᱠᱟᱱᱟ, ᱮᱱᱠᱷᱟᱱ ᱮᱴᱟᱜ ᱠᱚᱫᱚ ᱪᱤᱠᱟᱹ ᱠᱚ ᱨᱚᱲᱟ? ᱢᱮᱱᱠᱷᱟᱱ ᱥᱟᱱᱛᱟᱲᱤ ᱡᱟᱹᱛᱤ ᱦᱚᱲ ᱠᱚᱫᱚ ᱟᱹᱰᱤ ᱱᱟᱯᱟᱭ ᱛᱮ ᱟᱠᱚᱣᱟᱜ ᱯᱟᱹᱨᱥᱤ ᱠᱚ ᱡᱚᱛᱚᱱ ᱦᱟᱨᱟ ᱟᱠᱟᱜᱼᱟ᱾ ᱢᱤᱥᱚᱱᱟᱨᱤ ᱥᱟᱱᱛᱟᱲ ᱠᱚ ᱦᱩᱭᱩᱜ ᱟᱨ ᱵᱟᱝ ᱢᱤᱥᱚᱱᱟᱨᱤ ᱥᱟᱱᱛᱟᱲ ᱠᱚ ᱦᱩᱭᱩᱜ, ᱥᱟᱱᱛᱟᱲ ᱡᱟᱹᱛ ᱦᱚᱲ ᱫᱚ ᱟᱠᱚᱣᱟᱜ ᱯᱟᱹᱨᱥᱤ ᱥᱩᱢᱩᱝ ᱫᱚ ᱵᱟᱝ, ᱞᱟᱹᱭ ᱞᱟᱠᱪᱟᱨ ᱟᱹᱨᱤᱪᱟᱹᱞᱤ ᱪᱮᱛᱟᱱ ᱟᱹᱰᱤ ᱜᱟᱹᱦᱤᱨ ᱫᱩᱞᱟᱹᱲ ᱢᱮᱱᱟᱜ ᱛᱟᱠᱚᱣᱟ᱾ ᱚᱱᱟᱛᱮ ᱥᱟᱱᱛᱟᱲᱤ ᱯᱟᱹᱨᱥᱤ ᱱᱩᱱᱟᱹᱜ ᱫᱟᱲᱢᱟᱠᱟᱲ ᱢᱮᱱᱟᱜᱼᱟ᱾ ᱢᱤᱥᱚᱱᱟᱨᱤ ᱠᱚᱣᱟᱜ ᱡᱚᱥ ᱫᱚ ᱛᱟᱦᱮᱸ ᱠᱟᱱᱟ ᱥᱟᱱᱛᱟᱲ ᱠᱚ ᱤᱥᱟᱹᱭ ᱫᱷᱚᱨᱚᱢ ᱥᱮᱫ ᱞᱟᱣᱮᱨ ᱦᱚᱪᱚ ᱨᱮᱱᱟᱜ᱾ ᱢᱮᱱᱠᱷᱟᱱ ᱥᱟᱱᱛᱟᱲ ᱠᱚ ᱟᱠᱚᱣᱟᱜ ᱡᱟᱦᱮᱨ ᱵᱚᱸᱜᱟ, ᱚᱲᱟᱜ ᱵᱚᱸᱜᱟ, ᱥᱤᱢᱟᱹ ᱵᱚᱸᱜᱟ, ᱴᱟᱺᱰᱤ ᱵᱚᱸᱜᱟ ᱟᱨ ᱢᱟᱹᱡᱷᱤ ᱯᱟᱨᱜᱟᱱᱟ ᱵᱮᱵᱚᱥᱛᱷᱟ ᱛᱮ ᱟᱹᱛᱩ ᱫᱤᱥᱚᱢ ᱨᱮ ᱛᱚᱯᱚᱞ ᱢᱮᱱᱟᱜ ᱠᱟᱛᱮ ᱥᱟᱱᱛᱟᱲ ᱠᱷᱚᱱ ᱟᱨ ᱱᱤᱡᱟᱜ ᱫᱷᱚᱨᱚᱢ ᱠᱚᱨᱚᱢ ᱥᱟᱶ ᱜᱟᱹᱦᱤᱨ ᱡᱚᱯᱲᱟᱣ ᱢᱮᱱᱟᱜ ᱛᱟᱠᱚᱣᱟ᱾ ᱚᱱᱟᱛᱮ ᱤᱥᱟᱹᱭ ᱫᱷᱚᱨᱚᱢ ᱥᱮᱫ ᱵᱟᱝ ᱠᱚ ᱪᱟᱞᱟᱣ ᱞᱮᱱᱟ᱾ ᱚᱱᱟᱛᱮ ᱱᱤᱛᱚᱜ ᱟᱹᱰᱤ ᱜᱚᱨᱚᱵ ᱛᱮ ᱥᱟᱱᱛᱟᱲ ᱢᱮᱱᱛᱮ ᱠᱚ ᱪᱷᱟᱹᱴᱭᱟᱹᱨᱚᱜ ᱠᱟᱱᱟ᱾ ᱵᱟᱲᱟᱭ ᱧᱟᱢᱚᱜᱼᱟ ᱡᱮ ᱢᱟᱨᱥᱟᱞ ᱛᱟᱵᱚᱱ ᱨᱤᱱᱤᱡ ᱯᱩᱭᱞᱟᱹ ᱥᱟᱥᱟᱯᱲᱟᱣᱤᱡ ᱡᱮ ᱯᱳᱨᱴᱤᱞ ᱫᱚ ᱵᱟᱭᱵᱮᱞ ᱨᱮᱱᱟᱜ ᱡᱚᱛᱚ ᱥᱮᱫ ᱛᱮ ᱥᱟᱱᱛᱟᱲᱤ ᱛᱮ ᱯᱟᱥᱱᱟᱣ ᱞᱮᱫ ᱛᱟᱞᱟᱛᱮ ᱯᱟᱛᱷᱟᱢ ᱫᱚ ᱮᱛᱚᱦᱚᱵ ᱦᱩᱭ ᱞᱮᱱᱟ᱾ ᱡᱮ ᱯᱳᱨᱴᱤᱞ ᱥᱟᱯᱲᱟᱣ ᱛᱟᱭᱚᱢ ᱫᱚ ᱡᱳᱥᱮᱯᱷ ᱥᱚᱨᱠᱟᱨ ᱥᱚᱨᱮᱱ, ᱟᱹᱛᱩ ᱠᱟᱧᱪᱚᱱ ᱢᱟᱞᱟ, ᱥᱟᱱᱛᱟᱞ ᱯᱟᱨᱜᱟᱱᱟ, ᱩᱱᱤ ᱟᱹᱰᱤ ᱫᱤᱱ ᱫᱷᱟᱹᱵᱤᱡ ᱯᱟᱛᱷᱟᱢ ᱥᱟᱥᱟᱯᱲᱟᱣᱤᱡ ᱞᱮᱠᱟᱛᱮᱭ ᱛᱟᱦᱮᱸ ᱠᱟᱱᱟ᱾ ᱱᱤᱛᱚᱜ ᱫᱚ ᱱᱚᱣᱟ ᱯᱟᱛᱷᱟᱢ ᱞᱮᱛᱟᱲ ᱜᱮ ᱪᱷᱟᱯᱟ ᱥᱚᱫᱚᱨᱚᱜ ᱠᱟᱱᱟ᱾ ᱥᱟᱱᱛᱟᱲᱤ ᱥᱟᱶᱦᱮᱫ ᱥᱮᱵᱟ ᱨᱮ ᱢᱮᱱᱟᱜ ᱟᱠᱟᱫᱮᱭᱟ᱾ ᱱᱤᱛᱚᱜ ᱨᱤᱱᱤᱡ ᱥᱟᱥᱟᱯᱲᱟᱣᱤᱡᱟᱜ ᱧᱩᱛᱩᱢ ᱫᱚ ᱯᱷᱨᱟᱱᱥᱤᱥ ᱣᱟᱨᱱᱟᱨᱰ ᱢᱩᱨᱢᱩ᱾ ᱱᱤᱛᱚᱜᱟᱜ ᱚᱯᱷᱤᱥ ᱫᱚ ᱠᱮᱛᱷᱚᱞᱤᱠ ᱪᱟᱨᱪ, ᱫᱩᱫᱷᱟᱱᱤ, ᱫᱩᱢᱠᱟ, ᱥᱟᱱᱛᱟᱞ ᱯᱟᱨᱜᱟᱱᱟ, ᱡᱷᱟᱲᱠᱷᱚᱸᱰ᱾ ᱟᱨᱦᱚᱸ ᱵᱟᱰᱟᱭᱚᱜᱼᱟ, ᱢᱟᱨᱥᱟᱞ ᱛᱟᱵᱚᱱ ᱨᱮᱱᱟᱜ ᱥᱚᱨᱱᱚ ᱡᱩᱜᱽᱞᱤ ᱥᱮ ᱥᱮᱱᱚᱜᱚᱲ ᱦᱮᱞᱢᱮᱞ ᱨᱮᱱᱟᱜ ᱚᱠᱛᱚ ᱨᱮ ᱢᱟᱱᱚᱛᱟᱱ ᱫᱷᱤᱨᱮᱱᱫᱨᱚᱱᱟᱛᱷ ᱵᱟᱥᱠᱮ ᱫᱚ ᱟᱡᱟᱜ ᱥᱟᱱᱛᱟᱲᱤ ᱵᱷᱟᱥᱟ ᱳ ᱥᱟᱦᱤᱛᱭᱚᱨ ᱤᱛᱤᱦᱟᱥ ᱯᱩᱛᱷᱤ ᱨᱮ ᱚᱞ ᱟᱠᱟᱫᱟ, 1946 ᱥᱟᱞ ᱨᱮᱭᱟᱜ ᱡᱩᱱ ᱪᱟᱸᱫᱚ ᱢᱟᱨᱥᱟᱞ ᱛᱟᱵᱚᱱ ᱨᱮᱭᱟᱜ ᱯᱟᱹᱦᱤᱞ ᱞᱮᱠᱷᱟ ᱩᱪᱷᱟᱹᱱ ᱮᱱᱛᱮ ᱟᱭᱢᱟ ᱦᱚᱲ ᱫᱚ ᱱᱚᱣᱟ ᱯᱮᱲᱟ ᱟᱛᱟᱝ ᱞᱮᱠᱟ ᱢᱟᱨᱥᱟᱞ ᱛᱟᱵᱚᱱ ᱫᱚ ᱨᱟᱹᱥᱠᱟᱹ ᱛᱮᱠᱚ ᱟᱛᱟᱝ ᱠᱮᱫᱼᱟ᱾ ᱟᱨ ᱩᱱ ᱠᱷᱚᱱ ᱥᱟᱱᱟᱢ ᱥᱮᱫ ᱨᱤᱱ ᱯᱟᱲᱦᱟᱣ ᱦᱚᱲ ᱠᱚ ᱱᱚᱣᱟ ᱠᱟᱜᱚᱡᱽ ᱥᱟᱠᱟᱢ ᱵᱟᱹᱱᱤᱡᱽ ᱠᱚ ᱮᱦᱚᱵ ᱮᱱᱟ᱾ ᱥᱟᱱᱛᱟᱲᱤ ᱯᱟᱛᱷᱟᱢ ᱥᱟᱶᱦᱮᱫ ᱨᱮᱱᱟᱜ ᱱᱟᱜᱟᱢ ᱨᱮ ᱢᱟᱨᱥᱟᱞ ᱛᱟᱵᱚᱱ ᱟᱵᱚ ᱧᱩᱛᱩᱢ ᱯᱟᱛᱷᱟᱢ ᱜᱮ᱾ ᱮᱛᱚᱦᱚᱵ ᱨᱮᱫᱚ ᱫᱷᱚᱨᱚᱢ ᱨᱮᱱᱟᱜ ᱯᱟᱛᱷᱟᱢ ᱛᱮ ᱵᱟᱰᱟᱭᱚᱜ ᱠᱟᱱ ᱛᱟᱦᱮᱱᱟ᱾ ᱛᱟᱭᱚᱢ ᱛᱮ ᱫᱷᱚᱨᱚᱢ ᱨᱮᱱ ᱡᱟᱸᱜᱮ ᱫᱚ ᱯᱟᱨᱚᱢ ᱟᱠᱟᱫ ᱛᱮ ᱥᱟᱱᱛᱟᱲᱤ ᱥᱟᱶᱦᱮᱫ ᱩᱛᱱᱟᱹᱣ ᱨᱮ ᱟᱹᱰᱤ ᱜᱚᱲᱚᱭ ᱮᱢ ᱟᱠᱟᱫᱼᱟ᱾ ᱚᱱᱟ ᱞᱟᱹᱜᱤᱫ ᱥᱟᱱᱛᱟᱲᱤ ᱥᱟᱶᱦᱮᱫ ᱨᱮᱱᱟᱜ ᱱᱟᱜᱟᱢ ᱨᱮ ᱯᱟᱛᱷᱟᱢ ᱨᱮᱱᱟᱜ ᱧᱩᱛᱩᱢ ᱫᱚ ᱥᱚᱱᱟ ᱟᱠᱷᱚᱨ ᱛᱮ ᱚᱞ ᱛᱟᱦᱮᱱᱟ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱟᱨᱦᱚᱸ ᱢᱤᱫᱴᱟᱝ ᱱᱟᱣᱟ ᱵᱷᱤᱰᱤᱭᱳ ᱛᱮ ᱥᱮᱴᱮᱨᱚᱜᱼᱟ᱾ ᱛᱮᱦᱮᱧ ᱫᱚ ᱱᱚᱰᱮ ᱜᱤᱧ ᱢᱩᱪᱟᱹᱫᱮᱜᱼᱟ᱾ ᱥᱟᱱᱟᱢ ᱠᱚ ᱥᱟᱹᱜᱩᱱ ᱡᱚᱦᱟᱨ᱾